ᱯᱟᱲᱟ ᱠᱷᱚᱱ ᱞᱤᱧ ᱦᱮᱡ ᱟᱠᱟᱱᱟ᱾ ᱦᱮᱸ, ᱦᱮᱸ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱱᱚᱰᱮ ᱫᱚ ᱟᱞᱮ ᱚᱲᱟᱜ ᱜᱮᱞᱤᱧ ᱦᱮᱡ ᱟᱠᱟᱱᱟ ᱱᱟᱦᱟᱜ᱾ ᱦᱮᱸ, ᱦᱮᱸ᱾ ᱱᱟᱥᱮᱱᱟᱜ ᱟᱹᱭᱩᱵ ᱧᱚᱜ ᱮᱱᱟ, ᱟᱹᱭᱩᱵ ᱜᱮ, ᱟᱨ ᱵᱟᱠᱷᱟᱱ ᱫᱚ ᱱᱟᱯᱟᱭ ᱜᱮ ᱦᱩᱭ ᱟᱠᱟᱱᱟ, ᱟᱹᱰᱤ ᱨᱟᱹᱥᱠᱟᱹ ᱜᱮᱞᱮ ᱡᱚᱢ ᱵᱟᱲᱟᱭᱮᱫᱼᱟ ᱱᱚᱜᱼᱚᱭ᱾ ᱥᱟᱱᱟᱢ ᱠᱚᱜᱮ ᱡᱚᱦᱟᱨ᱾ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚᱞᱮ ᱪᱟᱞᱟᱜ ᱠᱟᱱᱟ ᱱᱟᱦᱟᱜ ᱥᱤᱨᱯᱟᱹ ᱥᱳᱲᱮ ᱡᱚᱢ ᱠᱷᱟᱞᱚᱯᱟᱲ᱾ ᱟᱨ ᱛᱟᱨᱟ ᱦᱚᱲ ᱫᱚ ᱱᱟᱦᱟᱜ ᱠᱚ ᱥᱮᱱ ᱢᱟᱲᱟᱝ ᱟᱠᱟᱱᱟ ᱛᱟᱞᱮ, ᱥᱟᱸᱜᱮ ᱦᱚᱲ ᱫᱚ᱾ ᱟᱨ ᱟᱞᱮ ᱞᱮ ᱥᱟᱨᱮᱡ ᱟᱠᱟᱱᱟ, ᱯᱩᱱ ᱦᱚᱲ ᱞᱮ ᱥᱟᱨᱮᱡ ᱟᱠᱟᱱᱟ, ᱱᱤᱛᱚᱝ ᱞᱮ ᱥᱮᱱᱚᱜ ᱠᱟᱱᱟ᱾ ᱟᱪᱪᱷᱟ, ᱟᱞᱮ ᱫᱚᱞᱮ ᱢᱮᱱᱟ ᱟᱹᱭᱩᱵ ᱮᱱᱛᱮ ᱰᱷᱮᱨ ᱰᱷᱮᱨ ᱞᱮ ᱡᱚᱢᱟ, ᱚᱱᱟ ᱫᱚ ᱟᱞᱚᱯᱮ ᱟᱥᱟᱭᱟ ᱠᱮ ᱵᱚᱭᱦᱟ ᱠᱚ, ᱟᱵᱚ ᱫᱚ ᱞᱟᱜᱮ ᱞᱟᱜᱮ ᱵᱚ ᱪᱟᱞᱟᱜᱼᱟ, ᱡᱚᱢᱟᱵᱚᱱ, ᱡᱚᱢ ᱠᱟᱛᱮ ᱟᱵᱚ ᱫᱚᱵᱚ ᱮᱱᱮᱡ ᱠᱚᱣᱟ ᱠᱩᱲᱤ ᱠᱚᱲᱟ ᱠᱚ᱾ ᱚᱱᱮ ᱠᱚ ᱢᱮᱱᱟ ᱥᱤᱨᱯᱟᱹ ᱥᱳᱲᱮ ᱢᱟ ᱨᱟᱥᱮ ᱜᱮ ᱥᱤᱵᱤᱞᱟ, ᱟᱨ ᱨᱟᱹᱥᱠᱟᱹ ᱜᱮ ᱢᱤᱫᱴᱤᱡ ᱥᱤᱨᱯᱟᱹ ᱥᱳᱲᱮ ᱡᱚᱢ ᱢᱮᱱᱛᱮ᱾ ᱟᱨ ᱚᱱᱟ ᱨᱟᱹᱥᱠᱟᱹ ᱛᱮᱜᱮ ᱱᱟᱦᱟᱜ ᱟᱞᱮ ᱦᱚᱸᱞᱮ ᱥᱮᱱᱚᱜ ᱠᱟᱱᱟ᱾ ᱟᱞᱮ ᱫᱚᱞᱮ ᱡᱚᱢᱟ ᱡᱮ ᱢᱤᱫ ᱵᱟᱨ ᱠᱩᱴᱤ ᱦᱚᱸ, ᱟᱞᱮ ᱫᱚ ᱥᱤᱨᱯᱟᱹ ᱥᱳᱲᱮ ᱠᱟᱱᱟ ᱢᱮᱱᱛᱮ ᱟᱞᱮ ᱨᱟᱹᱥᱠᱟᱹ ᱨᱮᱜᱮ ᱞᱮ ᱢᱮᱱᱟᱜ ᱞᱮᱭᱟ᱾ ᱦᱳᱭ, ᱚᱱᱟᱜᱮ ᱨᱟᱹᱥᱠᱟᱹ ᱢᱟ ᱱᱟᱦᱟᱜ, ᱢᱤᱫ ᱠᱩᱴᱤ ᱜᱟᱱ ᱡᱤᱞ ᱟᱨ ᱢᱤᱫᱴᱤᱡ ᱜᱟᱱ ᱟᱹᱲᱩ ᱟᱨ ᱨᱟᱥᱮ᱾ ᱤᱱᱟᱹᱜᱮ ᱟᱞᱮ ᱫᱚ ᱨᱟᱹᱥᱠᱟᱹ ᱨᱮᱜᱮ᱾ ᱟᱞᱮ ᱵᱟᱝᱟ ᱫᱚᱝ ᱞᱮ ᱮᱱᱮᱡᱼᱟ ᱛᱮᱦᱮᱧ ᱫᱚ ᱜᱚᱴᱟ ᱧᱤᱫᱟᱹ᱾ ᱦᱮᱸ, ᱨᱟᱹᱥᱠᱟᱹ ᱢᱟ ᱱᱟᱦᱟᱜ ᱤᱱᱟᱹ ᱜᱮ ᱛᱟᱵᱚ᱾ ᱟᱵᱚ ᱢᱟ ᱡᱟᱦᱟᱸ ᱨᱮᱜᱮ ᱯᱨᱟᱭᱤᱡᱽ ᱡᱚᱢ ᱦᱩᱭᱩᱜᱼᱟ, ᱚᱠᱟ ᱨᱮᱦᱚᱸ ᱥᱚᱨᱯᱷᱟ ᱥᱚᱨᱯᱷᱟ ᱫᱚ ᱡᱚᱢ ᱫᱚ ᱵᱟᱠᱚ ᱮᱢ ᱫᱟᱲᱮᱭᱟᱠᱚᱣᱟ᱾ ᱟᱨ ᱩᱱᱟᱹᱜ ᱥᱟᱸᱜᱮ ᱯᱮᱲᱟ ᱫᱚ ᱚᱠᱟ ᱱᱟᱦᱟᱜ ᱮᱢᱟᱢᱟ? ᱛᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱛᱟᱵᱚ ᱛᱟᱦᱮᱱ ᱯᱮ᱾ ᱟᱨ ᱪᱮᱫ ᱞᱮᱠᱟ ᱠᱚ ᱡᱚᱢ ᱦᱚᱪᱚᱭᱮᱫ ᱠᱚᱣᱟ, ᱚᱱᱟ ᱡᱚᱛᱚ ᱦᱚᱲ ᱠᱚᱛᱮ ᱜᱮᱵᱚᱱ ᱧᱮᱞ ᱥᱟᱸᱜᱮᱭᱟ᱾ ᱥᱟᱱᱟᱢ ᱠᱚᱜᱮ ᱡᱚᱦᱟᱨ᱾ ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱜᱮ ᱤᱱᱴᱟᱨᱮᱥᱴᱤᱝᱟ᱾ ᱛᱚ ᱵᱷᱤᱰᱤᱭᱳ ᱢᱩᱪᱟᱹᱫ ᱫᱷᱟᱹᱨᱤᱡ ᱵᱚᱱ ᱧᱮᱞᱟ ᱟᱨ ᱵᱚ ᱠᱚᱢᱮᱱᱴᱟ ᱵᱷᱤᱰᱤᱭᱳ ᱢᱩᱪᱟᱹᱫ ᱨᱮᱫᱚ, ᱟᱨ ᱵᱷᱤᱰᱤᱭᱳ ᱵᱚ ᱞᱟᱭᱤᱠᱟ, ᱥᱮᱭᱟᱨᱟ᱾ ᱡᱟᱦᱟᱸᱭ ᱜᱮ ᱱᱚᱣᱟ ᱪᱮᱱᱮᱞ ᱨᱮ ᱛᱟᱵᱚ ᱱᱟᱣᱟ ᱜᱮᱵᱚᱱ ᱦᱤᱡᱩᱜ ᱠᱟᱱᱟ, ᱪᱮᱱᱮᱞ ᱵᱚ ᱥᱟᱵᱥᱠᱨᱟᱭᱤᱵᱟ, ᱚᱱᱟ ᱥᱟᱞᱟᱜ ᱛᱮ ᱵᱮᱞ ᱟᱭᱠᱚᱱ ᱦᱚᱸᱵᱚ ᱚᱛᱟᱭᱟ᱾ ᱤᱱᱟᱹ ᱫᱚ ᱡᱟᱦᱟᱸ ᱛᱤᱱ ᱨᱮ ᱤᱧ ᱱᱟᱣᱟ ᱵᱷᱤᱰᱤᱭᱳᱧ ᱟᱯᱞᱳᱰᱟ, ᱚᱱᱟ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱡᱚᱛᱚ ᱠᱷᱚᱱ ᱢᱟᱲᱟᱝ ᱨᱮ ᱥᱮᱱᱚᱜᱼᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱪᱟᱥ ᱠᱟᱛᱮ ᱵᱤᱱ ᱫᱩᱲᱩᱵ ᱟᱠᱟᱱ, ᱦᱮᱸ, ᱢᱟᱲᱟᱝ ᱨᱮ ᱦᱮᱡ ᱠᱟᱛᱮ ᱮᱱᱠᱷᱟᱱ ᱪᱮᱫ ᱞᱟᱵᱷ? ᱵᱟᱝᱟ, ᱨᱮᱡᱤᱥᱴᱨᱮᱥᱚᱱ ᱟᱠᱟᱫ ᱥᱮ ᱞᱮ, ᱮᱱᱠᱷᱟᱱ᱾ ᱵᱟᱝᱟ, ᱦᱟᱯᱮ, ᱱᱚᱰᱮ ᱫᱚ ᱠᱚᱨᱟᱣ ᱧᱚᱜ ᱦᱩᱭᱩᱜ ᱜᱮᱭᱟ᱾ ᱟᱞᱮ ᱫᱚ ᱪᱟᱸᱫᱚ ᱦᱩᱫᱩᱨ ᱯᱟᱥᱴᱟᱧ ᱞᱟᱹᱭᱟᱫ ᱢᱮᱥᱮ᱾ ᱟᱹᱵᱤᱱ ᱠᱟᱹᱴᱤᱡ ᱫᱮᱠᱷᱟᱣ ᱧᱚᱜᱚᱜᱼᱟ᱾ ᱵᱟᱞᱩ, ᱚᱠᱟ ᱢᱟᱲᱟᱝ ᱛᱮ ᱟᱢ ᱦᱮᱡ ᱮᱱᱟ? ᱟᱞᱮ ᱠᱟᱹᱴᱤᱡ ᱫᱮᱠᱷᱟᱣ ᱧᱚᱜ, ᱟᱞᱮ ᱦᱚᱸ, ᱢᱟ, ᱟᱢ ᱢᱮᱱ ᱢᱮ ᱥᱮ᱾ ᱟᱞᱮ ᱪᱮᱫ ᱱᱟᱦᱟᱜ ᱞᱮ ᱢᱮᱱᱟ, ᱯᱩᱨᱟᱹ ᱠᱚᱴᱟ ᱜᱮ ᱵᱩᱡᱷᱟᱹᱣ᱾ ᱪᱮᱫ ᱞᱮᱠᱟ ᱦᱚᱲ ᱠᱚᱢᱟ ᱟᱹᱰᱤ ᱯᱚᱛᱲᱟ ᱜᱮᱠᱚ ᱧᱮᱞᱚᱜ ᱠᱟᱱ ᱫᱚ, ᱟᱹᱰᱤ ᱮᱛᱟᱝ ᱫᱷᱟᱨᱟ ᱜᱮ, ᱦᱮᱸ? ᱫᱟᱠᱟ ᱠᱚᱯᱮ ᱡᱚᱢ ᱴᱷᱤᱠ ᱠᱮᱜᱼᱟ ᱪᱮ ᱵᱟᱝᱟ? ᱦᱚᱲ ᱫᱚ ᱟᱹᱰᱤ ᱮᱛᱟᱝ ᱫᱷᱟᱨᱟ ᱜᱮᱠᱚ ᱧᱮᱞᱚᱜ ᱠᱟᱱᱟ᱾ ᱦᱚᱯᱚᱱ ᱢᱮ, ᱤᱧ ᱥᱟᱱᱟ᱾ ᱦᱚᱲ ᱫᱚ ᱟᱹᱣᱨᱤ ᱠᱚ ᱦᱤᱡᱩᱜᱼᱟ ᱪᱮ ᱪᱮᱫ? ᱟᱹᱣᱨᱤ, ᱯᱟᱞᱮ ᱠᱚ ᱥᱟᱸᱜᱮ ᱜᱮᱭᱟ ᱱᱟᱜ᱾ ᱯᱮᱲᱟ ᱠᱚᱢᱟ ᱟᱹᱣᱨᱤ ᱠᱚ ᱦᱮᱡ ᱪᱟᱵᱟᱜᱼᱟ᱾ ᱦᱚᱯᱚᱱ ᱵᱟ ᱩᱱᱠᱤᱱ ᱨᱟᱡᱩ ᱜᱨᱩᱯ ᱠᱟᱹᱴᱤᱡ ᱩᱴᱷᱟᱹᱣ ᱧᱚᱜ ᱠᱤᱱ ᱢᱮᱥᱮ, ᱥᱩᱨ ᱧᱚᱜ ᱠᱟᱛᱮ᱾ ᱦᱮᱸ, ᱡᱟᱜᱟ᱾ ᱴᱷᱤᱠ ᱜᱮᱭᱟ ᱛᱚ? ᱦᱳᱭ, ᱦᱳᱭ᱾ ᱨᱩᱥᱮ ᱫᱟᱛᱨᱮ ᱨᱮ ᱢᱮᱱᱟᱢᱟ ᱪᱮ ᱮᱢᱚᱜ ᱫᱟᱭ ᱛᱚ? ᱵᱟᱝᱟ, ᱱᱚᱰᱮ ᱯᱮᱲᱟ ᱠᱚ ᱧᱮᱞ ᱵᱟᱲᱟ ᱧᱚᱜᱮᱫ ᱠᱚᱣᱟ᱾ ᱟᱹᱰᱤ ᱥᱟᱸᱜᱮ ᱯᱮᱲᱟ ᱠᱮᱫ ᱠᱚᱫᱚ? ᱦᱳᱭ, ᱯᱮᱲᱟ ᱧᱚᱜ ᱟᱠᱟᱫ ᱠᱚᱜᱮ᱾ ᱮᱠᱷᱮᱱ ᱠᱚᱲᱟ ᱜᱮ ᱪᱮ ᱟᱨ? ᱵᱟᱝ, ᱟᱹᱣᱨᱤ ᱠᱚ ᱦᱮᱡ ᱪᱟᱵᱟᱜ ᱜᱮᱭᱟ᱾ ᱟᱨ ᱛᱤᱱᱟᱹᱜ ᱞᱤᱴᱨᱤ ᱛᱟᱢ ᱯᱮᱲᱟ ᱫᱚ? 300᱾ 300᱾ ᱵᱟᱝ, ᱮᱱᱠᱷᱟᱱ ᱢᱟ 125 ᱠᱤᱞᱳ ᱧᱟᱢ ᱠᱮᱫ᱾ ᱫᱮᱞᱟ ᱵᱟ, ᱦᱟᱱᱟ ᱢᱟᱲᱟᱝ ᱥᱮᱫ ᱫᱮᱞᱟ᱾ ᱦᱚᱲ ᱢᱟ ᱱᱤᱛᱚᱝ ᱜᱮ ᱟᱨᱦᱚᱸ ᱦᱤᱡᱩᱜ ᱨᱮᱜᱮ ᱢᱮᱱᱟᱜ ᱠᱚᱣᱟ᱾ 10 ᱡᱚᱱ ᱢᱮᱱᱟᱜ ᱞᱮᱭᱟ᱾ ଏ ବାପ। ଏ ଭାଇ। ଏଠି ପଡ଼ିଆ ଫିଲ୍ଅପ୍ କଲେଣି। ᱦᱳᱭ, ᱞᱚᱜᱚᱱ ᱦᱤᱡᱩᱜ ᱯᱮ᱾ ᱳ, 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 ᱢᱩᱪᱟᱹᱫ ᱠᱚᱲᱟ᱾ ᱦᱳᱭ, ᱦᱳᱭ, ᱢᱟ ᱛᱚᱵᱮ᱾ ᱮ ᱵᱟᱯ᱾ ᱱᱤᱡᱮ ᱴᱚᱞᱟ ᱠᱚᱲᱟ ᱠᱚ ᱡᱟᱦᱟᱸ ᱜᱮ ᱵᱚᱱ ᱱᱮᱣᱛᱟ ᱟᱠᱟᱫ ᱠᱚ, ᱟᱵᱚ ᱦᱟᱱᱛᱮ ᱱᱟᱛᱮ ᱡᱚᱢ ᱚᱠ ᱠᱟᱛᱮ 10 ᱫᱤᱱ ᱨᱮᱵᱚᱱ ᱜᱤᱰᱤᱭᱟ᱾ ᱛᱚ ᱜᱚᱢᱠᱮ, ᱥᱤᱨᱯᱟᱹ ᱥᱳᱲᱮ ᱡᱚᱢ ᱵᱤᱱ ᱦᱮᱡ ᱟᱠᱟᱱᱟ, ᱚᱠᱟ ᱠᱷᱚᱱ ᱵᱤᱱ ᱦᱮᱡ ᱟᱠᱟᱱᱟ? ᱞᱟᱹᱭ ᱧᱚᱜ ᱵᱤᱱ ᱠᱟᱹᱴᱤᱡ᱾ ᱚᱸᱰᱮ ᱠᱷᱚᱱ ᱞᱤᱧ ᱦᱮᱡ ᱟᱠᱟᱱᱟ᱾ ᱦᱮᱸ᱾ ᱯᱮᱲᱟ ᱛᱟᱦᱞᱮ ᱵᱟᱝ ᱱᱚᱰᱮ ᱦᱚᱯᱚᱱ ᱵᱟ ᱛᱟᱠᱚ ᱢᱮᱱᱟᱜ ᱠᱚᱣᱟ, ᱵᱟᱵᱟ ᱛᱟᱠᱚ ᱠᱚ᱾ ᱦᱮᱸ᱾ ᱦᱳᱭ᱾ ᱥᱤᱨᱯᱟᱹ ᱥᱳᱲᱮ ᱡᱚᱢ ᱞᱮ ᱦᱮᱡ ᱟᱠᱟᱱᱟ᱾ ᱟᱨ ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱚᱱᱟ ᱠᱚ ᱞᱟᱹᱭ ᱧᱚᱜ ᱵᱤᱱ᱾ ᱱᱟᱥᱮᱱᱟᱜ ᱟᱹᱭᱩᱵ ᱧᱚᱜ ᱮᱱᱟ, ᱵᱟᱠᱷᱟᱱ ᱫᱚ ᱱᱟᱯᱟᱭ, ᱟᱹᱰᱤ ᱱᱟᱯᱟᱭ ᱦᱩᱭ ᱞᱮᱱᱟ᱾ ᱦᱮᱸ, ᱦᱮᱸ᱾ ᱟᱨ ᱱᱟᱥᱮᱱᱟᱜ ᱟᱹᱭᱩᱵ ᱧᱚᱜ ᱮᱱᱟ, ᱟᱹᱭᱩᱵ ᱜᱮ, ᱟᱨ ᱵᱟᱠᱷᱟᱱ ᱫᱚ ᱱᱟᱯᱟᱭ ᱜᱮ ᱦᱩᱭ ᱟᱠᱟᱱᱟ, ᱟᱹᱰᱤ ᱨᱟᱹᱥᱠᱟᱹ ᱜᱮᱞᱮ ᱡᱚᱢ ᱵᱟᱲᱟᱭᱮᱫᱼᱟ ᱱᱚᱜᱼᱚᱭ᱾ ᱦᱳᱭ, ᱢᱟᱨᱥᱟᱞ ᱞᱮᱠᱷᱟᱱ ᱫᱚ ᱦᱩᱱᱟᱹᱝ ᱟᱨ ᱠᱟᱹᱴᱤᱡ ᱨᱟᱹᱥᱠᱟᱹ ᱧᱚᱜ ᱵᱩᱡᱷᱟᱹᱣ ᱠᱚᱜᱼᱟ᱾ ᱨᱟᱹᱥᱠᱟᱹ ᱧᱚᱜ ᱵᱩᱡᱷᱟᱹᱣ ᱠᱚᱜᱼᱟ᱾ ᱡᱟᱭᱦᱳᱠ, ᱟᱹᱰᱤ ᱡᱟᱠ ᱜᱮ ᱟᱵᱚ ᱥᱟᱱᱛᱟᱲ ᱢᱟᱱᱣᱟ, ᱥᱟᱶᱛᱟ ᱨᱮ ᱱᱚᱝᱠᱟ ᱡᱟᱦᱟᱸ ᱢᱤᱫᱴᱤᱡ ᱢᱮᱱᱟᱜᱼᱟ ᱡᱩᱢᱤᱫ ᱛᱟᱵᱚᱱ᱾ ᱦᱮᱸ᱾ ᱦᱳᱭ, ᱡᱟᱦᱟᱸ ᱜᱮ ᱯᱮᱲᱟ ᱯᱟᱹᱲᱦᱟᱹ ᱠᱚ ᱱᱮᱣᱛᱟ ᱠᱟᱛᱮ ᱢᱤᱫ ᱜᱷᱟᱹᱲᱤᱡ ᱡᱚᱢ ᱧᱩᱭᱟᱵᱚᱱ, ᱥᱮ ᱵᱟᱝᱢᱟ ᱥᱤᱨᱯᱟᱹ ᱥᱳᱲᱮ ᱨᱮᱱᱟᱜ ᱠᱟᱛᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱮᱸ᱾ ᱦᱳᱭ, ᱵᱟᱝ ᱧᱮᱯᱮᱞ ᱦᱚᱲ ᱠᱚ ᱧᱮᱯᱮᱞ ᱟᱫᱚ ᱠᱟᱱᱟ᱾ ᱵᱟᱝᱟ, ᱤᱧᱟᱹᱜ ᱢᱮᱱ ᱫᱚ ᱟᱨ ᱡᱚᱢ ᱧᱩ ᱫᱚ ᱡᱟᱦᱟᱸ ᱠᱟᱱ ᱜᱮ, ᱡᱤᱞ ᱠᱚᱫᱚ ᱯᱨᱟᱭ ᱡᱚᱢ ᱨᱮᱫᱚ ᱵᱟᱭ ᱧᱟᱢᱚᱜᱼᱟ, ᱨᱟᱥᱮ ᱟᱨ ᱟᱹᱞᱩ ᱠᱩᱴᱤ ᱜᱮ ᱧᱟᱢᱚᱜᱼᱟ, ᱚᱱᱟ ᱜᱮ᱾ ᱠᱤᱱᱛᱩ ᱡᱚᱢ ᱨᱮᱱᱟᱜ ᱨᱟᱹᱥᱠᱟᱹ ᱜᱮ ᱢᱤᱫᱴᱤᱡ ᱢᱟᱨᱟᱝ ᱠᱟᱛᱷᱟ ᱠᱟᱱᱟ᱾ ᱦᱚᱲ ᱥᱟᱞᱟᱜ ᱮᱢ ᱧᱮᱯᱮᱞᱟ, ᱯᱮᱲᱟ ᱯᱩᱨᱵᱩ ᱥᱟᱞᱟᱜ ᱮᱢ ᱧᱮᱯᱮᱞᱟ, ᱤᱱᱟᱹᱜᱮ᱾ ᱚᱱᱟ ᱜᱮ ᱢᱟᱨᱟᱝ ᱠᱟᱛᱷᱟ ᱠᱟᱱᱟ᱾ ᱦᱮᱸ᱾ ᱚᱱᱟ ᱜᱮ ᱨᱟᱹᱥᱠᱟᱹ ᱧᱚᱜ ᱵᱩᱡᱷᱟᱹᱜᱼᱟ᱾ ᱦᱚᱸ, ᱛᱚᱵᱮ ᱩᱱᱟᱹᱜ ᱱᱟᱯᱟᱭ ᱠᱟᱛᱷᱟ ᱵᱤᱱ ᱞᱟᱹᱭ ᱠᱮᱜᱼᱟ, ᱚᱱᱟ ᱠᱷᱟᱹᱛᱤᱨ ᱟᱹᱰᱤ ᱟᱹᱰᱤ ᱫᱷᱚᱱᱭᱚᱵᱟᱫ ᱞᱤᱧ ᱮᱢᱟᱵᱤᱱ ᱠᱟᱱᱟ᱾ ᱢᱟ ᱛᱚᱵᱮ᱾ ᱦᱳᱭ ᱜᱚᱢᱠᱮ, ᱱᱚᱣᱟ ᱦᱟᱥᱟ ᱚᱲᱟᱜ ᱨᱮ ᱱᱚᱛᱮ ᱨᱮ ᱥᱤᱨᱯᱟᱹ ᱥᱳᱲᱮ ᱡᱚᱢ ᱞᱟᱹᱜᱤᱫ ᱤᱧ ᱟᱹᱜᱩ ᱟᱠᱟᱫ ᱠᱚᱣᱟ᱾ ᱡᱚᱢ ᱠᱮᱜᱼᱟ ᱞᱮ, ᱧᱩ ᱠᱮᱜᱼᱟ ᱠᱚ, ᱱᱤᱛᱚᱜ ᱫᱚ ᱟᱨᱦᱚᱸ ᱚᱲᱟᱜ ᱛᱮᱜᱮᱧ ᱤᱫᱤ ᱦᱚᱴᱚ ᱠᱟᱠᱚ ᱠᱟᱱᱟ᱾ ᱛᱚ ᱫᱷᱤᱱᱟᱹᱝ ᱧᱤᱫᱟᱹ ᱫᱚ ᱱᱟᱦᱟᱜ ᱨᱟᱹᱥᱠᱟᱹ ᱨᱚᱢᱚᱡᱽ ᱵᱟᱠᱷᱨᱟ ᱪᱮᱫ ᱠᱚ ᱫᱚᱦᱚ ᱟᱠᱟᱱᱟ? ᱟᱫᱚ ᱚᱱᱟ ᱫᱚ ᱚᱱᱩᱥᱴᱷᱟᱱ ᱛᱚᱨᱚᱯ ᱠᱷᱚᱱ ᱫᱚ ᱪᱮᱫ ᱫᱚᱦᱚ ᱟᱠᱟᱱᱟ ᱫᱚ ᱵᱟᱹᱞᱤᱧ ᱢᱮᱱ ᱫᱟᱲᱮᱭᱟᱜ ᱠᱟᱱᱟ᱾ ᱡᱟᱦᱟᱸ ᱞᱮᱠᱟ ᱤᱭᱟᱹ, ᱢᱟᱱᱮ ᱫᱚᱝ ᱮᱱᱮᱡ ᱜᱮ ᱱᱟᱦᱟᱜ ᱦᱩᱭᱩᱜᱼᱟ ᱛᱚ᱾ ᱛᱚ ᱠᱷᱟᱞᱚᱯᱟᱲ ᱯᱨᱟᱭᱤᱡᱽ ᱡᱚᱢ ᱨᱮ ᱱᱩᱠᱩ ᱟᱭᱳ ᱦᱚᱲ ᱛᱮᱠᱚ ᱦᱚᱸᱠᱚ ᱦᱮᱡ ᱟᱠᱟᱱᱟ᱾ ᱟᱠᱚ ᱵᱚ ᱠᱩᱞᱤ ᱠᱚᱣᱟ ᱪᱮᱫ ᱞᱮᱠᱟ ᱨᱟᱹᱥᱠᱟᱹ ᱠᱚ ᱵᱩᱡᱷᱟᱹᱣ ᱠᱮᱜᱼᱟ, ᱛᱤᱱᱟᱹᱜ ᱜᱟᱱ ᱠᱚ ᱦᱚᱲ ᱞᱮᱱᱟ, ᱚᱱᱟ ᱵᱤᱥᱚᱭ ᱛᱮ ᱵᱟᱨ ᱯᱚᱫ ᱜᱟᱱ ᱠᱚ ᱢᱮᱱ ᱧᱚᱜᱟ᱾ ᱢᱟᱥᱮ ᱞᱟᱹᱭ ᱵᱤᱱ᱾ ᱟᱹᱰᱤ ᱥᱟᱸᱜᱮ ᱠᱚ ᱦᱚᱲ ᱟᱠᱟᱱᱟ᱾ ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ, ᱚᱱᱟ ᱢᱟᱲᱟᱝ ᱞᱟᱹᱭ ᱵᱤᱱ᱾ ᱟᱹᱞᱤᱧ ᱫᱚ ᱟᱢᱵᱟᱵᱮᱲᱟ ᱠᱷᱚᱱ ᱞᱤᱧ ᱦᱮᱡ ᱟᱠᱟᱱᱟ᱾ ᱦᱮᱸ, ᱦᱮᱸ᱾ ᱟᱨ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱱᱚᱰᱮ ᱫᱚ ᱟᱞᱮ ᱚᱲᱟᱜ ᱜᱮᱞᱤᱧ ᱦᱮᱡ ᱟᱠᱟᱱᱟ ᱱᱟᱦᱟᱜ᱾ ᱦᱮᱸ, ᱦᱮᱸ᱾ ᱦᱳᱭ, ᱛᱟᱨᱯᱚᱨᱮ ᱱᱚᱝᱠᱟ ᱧᱩᱛ ᱮᱱᱟ ᱥᱮ, ᱩᱱᱟᱹᱜ ᱵᱟᱭ ᱵᱩᱡᱷᱟᱹᱣ ᱞᱮᱱᱟ ᱤᱭᱟᱹ ᱱᱟᱯᱟᱭ᱾ ᱦᱮᱸ, ᱦᱮᱸ᱾ ᱟᱨ ᱢᱟᱨᱥᱟᱞ ᱫᱷᱟᱨᱟ ᱨᱮᱠᱷᱟᱱ ᱦᱩᱱᱟᱹᱝ ᱵᱮᱥ ᱫᱷᱟᱨᱟ ᱵᱩᱡᱷᱟᱹᱣ ᱠᱚᱜᱼᱟ᱾ ᱟᱨ ᱦᱚᱲ ᱥᱟᱞᱟᱜ ᱦᱚᱸ ᱱᱚᱝᱠᱟ ᱧᱩᱛ ᱨᱮᱢᱟ ᱵᱟᱵᱚᱱ ᱧᱮᱯᱮᱞ ᱠᱮᱭᱟ ᱥᱮ᱾ ᱦᱮᱸ, ᱦᱮᱸ᱾ ᱟᱨ ᱢᱟᱨᱥᱟᱞ ᱫᱷᱟᱨᱟ ᱨᱮᱠᱷᱟᱱ ᱫᱚ ᱦᱩᱱᱟᱹᱝ ᱡᱚᱛᱚ ᱦᱚᱲ ᱥᱟᱞᱟᱜ ᱵᱚᱱ ᱧᱮᱯᱮᱞ ᱠᱚᱜᱼᱟ, ᱨᱚᱯᱚᱲ ᱠᱚᱜᱼᱟ ᱵᱚᱱ ᱦᱩᱱᱟᱹᱝ᱾ ᱦᱮᱸ᱾ ᱟᱫᱚ ᱧᱤᱫᱟᱹ ᱵᱟᱠᱷᱨᱟ ᱪᱮᱫ ᱠᱚ ᱯᱨᱳᱜᱨᱟᱢ ᱟᱠᱟᱱᱟ, ᱚᱱᱟ ᱠᱟᱹᱴᱤᱡ ᱞᱟᱹᱭ ᱧᱚᱜ ᱧᱤᱫᱟᱹ ᱵᱟᱠᱷᱨᱟ ᱫᱚ ᱮᱱᱮᱡ ᱥᱮᱨᱮᱧ ᱜᱮ ᱱᱟᱦᱟᱜ᱾ ᱦᱮᱸ᱾ ᱦᱚᱸ, ᱢᱟ, ᱟᱹᱰᱤ ᱟᱹᱰᱤ ᱥᱟᱨᱦᱟᱣ᱾ ᱡᱚᱛᱚ ᱜᱮ ᱟᱹᱰᱤ ᱟᱹᱰᱤ ᱥᱟᱨᱦᱟᱣ᱾ ᱰᱷᱟᱹᱵᱩᱞ ᱮᱱᱮᱡ ᱫᱷᱤᱱᱟᱹᱝ ᱵᱚ ᱥᱮᱴᱮᱨ ᱠᱚᱜᱼᱟ ᱟᱠᱷᱲᱟ ᱛᱟᱞᱟᱨᱮ, ᱡᱚᱛᱚ ᱜᱮᱵᱚ ᱥᱩᱨ ᱠᱚᱜ ᱢᱟ᱾ ᱪᱮᱞᱮ